ᱦᱩᱞ ᱡᱚᱦᱟᱨ ᱥᱟᱱᱟᱢ ᱠᱚ, ᱤᱧ ᱥᱚᱵᱤᱛᱟ, ᱟᱯᱮ ᱯᱮ ᱧᱮᱞᱮᱫ ᱛᱟᱵᱚᱱᱟ ᱫᱟ ᱦᱩᱞ ᱱᱤᱭᱩᱡᱽ᱾ ᱫᱟ ᱦᱩᱞ ᱱᱤᱭᱩᱡᱽ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱱᱤᱛᱚᱜᱟᱜ ᱠᱷᱚᱵᱚᱨ ᱫᱚ ᱦᱩᱭᱩᱜ ᱠᱟᱱᱟ ᱦᱩᱞ ᱢᱟᱦᱟ ᱫᱤᱥᱟᱹᱛᱮ ᱜᱟᱞᱢᱟᱨᱟᱣ ᱟᱠᱷᱲᱟ᱾ ᱠᱷᱚᱵᱚᱨ ᱥᱟᱢᱮᱞᱟᱭ ᱛᱮ, 7 ᱡᱩᱞᱟᱭ ᱫᱚ ᱢᱤᱫ ᱧᱩᱢᱟᱱ ᱱᱟᱜᱟᱢᱤᱭᱟᱹ ᱢᱟᱦᱟ᱾ 1855 ᱥᱟᱞ ᱨᱮᱭᱟᱜ ᱱᱚᱣᱟ ᱫᱤᱱ ᱨᱮ ᱯᱟᱸᱪᱠᱟᱴᱷᱤᱭᱟᱹ ᱵᱟᱲᱮ ᱵᱩᱴᱟᱹ ᱨᱮ ᱥᱤᱫᱩ ᱟᱨ ᱠᱟᱹᱱᱦᱩ ᱛᱟᱹᱠᱤᱱᱟᱜ ᱟᱹᱭᱩᱨ ᱛᱮ ᱥᱟᱱᱛᱟᱞ ᱦᱩᱞ ᱫᱚ ᱮᱦᱚᱵ ᱞᱮᱱᱟ᱾ ᱚᱱᱟ ᱫᱤᱥᱟᱹᱛᱮ 7 ᱡᱩᱞᱟᱭ 2024 ᱦᱤᱞᱳᱜ ᱥᱮᱛᱟᱜ 9 ᱴᱟᱲᱟᱝ ᱚᱠᱛᱚ ᱯᱩᱨᱩᱞᱤᱭᱟᱹ ᱡᱮᱞᱟ ᱨᱮᱭᱟᱜ ᱵᱟᱱᱫᱳᱣᱟᱱ ᱛᱷᱟᱱᱟ ᱨᱮ ᱢᱮᱱᱟᱜ ᱥᱤᱨᱤᱥᱵᱚᱲᱟ ᱡᱩᱱᱤᱭᱟᱨ ᱵᱮᱥᱤᱠ ᱥᱠᱩᱞ ᱨᱮ ᱢᱤᱫ ᱜᱟᱞᱢᱟᱨᱟᱣ ᱟᱠᱷᱲᱟ ᱥᱟᱯᱲᱟᱣ ᱦᱩᱭ ᱞᱮᱱᱟ᱾ ᱧᱩᱛᱩᱢ ᱫᱚᱦᱚ ᱞᱮᱱᱟ ᱪᱮᱫᱟᱜ ᱫᱚᱨᱮ ᱥᱤᱫᱩ ᱢᱟᱭᱟᱝ ᱛᱮᱫᱚᱢ ᱩᱢᱮᱱᱟ᱾ ᱥᱟᱹᱦᱤ ᱡᱩᱦᱤ ᱞᱮᱫᱟ ᱠᱚ ᱥᱟᱱᱛᱟᱞᱤ ᱞᱤᱴᱟᱨᱟᱨᱤ ᱯᱷᱳᱨᱟᱢ ᱯᱩᱨᱩᱞᱤᱭᱟᱹ, ᱥᱤᱞᱤ ᱥᱟᱶᱦᱮᱫ ᱥᱟᱠᱟᱢ ᱟᱨ ᱡᱩᱢᱤᱫ ᱟᱲᱟᱝ ᱥᱟᱶᱦᱮᱫ ᱥᱟᱠᱟᱢ ᱨᱮᱱ ᱪᱟᱪᱞᱟᱣ ᱠᱚ᱾ ᱦᱩᱞ ᱟᱹᱭᱩᱨᱤᱡ ᱵᱤᱨ ᱵᱟᱱᱴᱟ ᱥᱤᱫᱩ ᱢᱩᱨᱢᱩᱣᱟᱜ ᱪᱤᱛᱟᱹᱨ ᱨᱮ ᱵᱟᱦᱟ ᱢᱟᱞᱟ ᱟᱨᱟᱣ ᱠᱟᱛᱮ ᱟᱠᱷᱲᱟ ᱨᱮᱭᱟᱜ ᱠᱟᱹᱢᱤ ᱦᱚᱨᱟ ᱫᱚ ᱮᱦᱚᱵ ᱮᱱᱟ᱾ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟ ᱧᱩᱛᱩᱢᱟᱱ ᱚᱱᱚᱞᱤᱭᱟᱹ ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱥᱤᱭᱟ᱾ ᱢᱟᱹᱱ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱢᱟᱱᱚᱛᱤᱭᱟᱹ ᱯᱨᱚᱯᱷᱮᱥᱚᱨ ᱛᱚᱱᱩᱥᱨᱤ ᱦᱟᱸᱥᱫᱟ, ᱵᱤᱜᱽᱜᱟᱱᱤ ᱰᱚᱠᱴᱚᱨ ᱥᱩᱵᱷᱟᱥ ᱦᱟᱸᱥᱫᱟ, ᱜᱷᱟᱥᱤᱨᱟᱢ ᱥᱚᱨᱮᱱ, ᱥᱮᱨᱮᱧ ᱠᱟᱹᱨᱤᱜᱚᱞ ᱯᱚᱨᱚᱢᱮᱥᱣᱚᱨ ᱦᱟᱸᱥᱫᱟ, ᱟᱢᱤᱱᱮᱥᱣᱚᱨ ᱦᱮᱢᱵᱨᱚᱢ, ᱥᱚᱛᱚᱱ ᱠᱩᱢᱟᱨ ᱥᱚᱨᱮᱱ, ᱵᱤᱨᱥᱟ ᱵᱤᱨ ᱵᱟᱥᱠᱮ, ᱵᱚᱝᱠᱤᱢ ᱪᱚᱱᱫᱨᱚ ᱦᱮᱢᱵᱨᱚᱢ, ᱥᱮᱢᱪᱚᱨᱚᱱ ᱥᱚᱨᱮᱱ, ᱠᱤᱥᱠᱤᱱᱫᱟ ᱢᱩᱨᱢᱩ ᱮᱢᱟᱱ ᱚᱱᱚᱞᱤᱭᱟᱹ ᱟᱨ ᱚᱱᱚᱲᱦᱤᱭᱟᱹ ᱠᱚ᱾ ᱟᱠᱷᱲᱟ ᱨᱮ ᱥᱟᱱᱛᱟᱞ ᱦᱩᱞ ᱨᱮᱭᱟᱜ ᱱᱟᱜᱟᱢ ᱟᱨ ᱛᱮᱦᱮᱧᱟᱜ ᱫᱤᱱ ᱨᱮ ᱚᱱᱟ ᱨᱮᱭᱟᱜ ᱛᱚᱡᱽᱵᱤᱡᱽ ᱥᱮ ᱯᱨᱟᱥᱚᱝᱜᱤᱠᱚᱛᱟ ᱞᱟᱹᱭᱛᱮ ᱚᱲᱮ ᱚᱲᱯᱟᱛ ᱜᱟᱞᱢᱟᱨᱟᱣ ᱦᱩᱭᱮᱱᱟ᱾ ᱚᱱᱚᱞᱤᱭᱟᱹ ᱜᱷᱟᱥᱤᱨᱟᱢ ᱥᱚᱨᱮᱱ ᱚᱞᱟᱜ ᱱᱤᱞ ᱢᱟᱭᱟᱢ ᱜᱟᱭᱟᱱ ᱯᱩᱛᱷᱤ ᱩᱰᱷᱟᱹᱣ ᱦᱩᱭᱮᱱᱟ᱾ ᱚᱱᱟ ᱥᱟᱶᱛᱮ ᱦᱩᱞ ᱥᱮᱨᱮᱧ ᱟᱨ ᱦᱩᱞ ᱚᱱᱚᱬᱦᱮ ᱯᱟᱲᱦᱟᱣ ᱨᱮᱭᱟᱜ ᱟᱠᱷᱲᱟ ᱥᱟᱯᱲᱟᱣ ᱞᱮᱱ ᱛᱟᱦᱮᱱᱟ᱾ ᱥᱮᱞᱮᱫ ᱞᱮᱱᱟ ᱠᱚ ᱠᱚᱢᱞᱟ ᱴᱩᱰᱩ, ᱦᱤᱥᱤ ᱢᱟᱱᱰᱤ, ᱯᱷᱩᱞᱵᱚᱛᱤ ᱢᱩᱨᱢᱩ, ᱢᱚᱱᱤᱠᱟ ᱴᱩᱰᱩ, ᱩᱯᱟᱞ ᱴᱩᱰᱩ, ᱩᱛᱛᱚᱢ ᱠᱩᱢᱟᱨ ᱢᱩᱨᱢᱩ ᱮᱢᱟᱱ ᱵᱚᱭᱦᱟ ᱟᱨ ᱢᱤᱥᱨᱟ ᱠᱚ᱾ ᱵᱟᱹᱭᱥᱤ ᱜᱚᱢᱠᱮ ᱫᱚᱭ ᱛᱟᱦᱮᱸ ᱠᱟᱱᱟ ᱛᱮᱛᱨᱮ ᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ᱾ ᱢᱩᱪᱟᱹᱫ ᱨᱮ ᱟᱛᱟᱝ ᱫᱟᱨᱟᱢ ᱠᱚᱢᱤᱴᱤ ᱯᱟᱦᱴᱟ ᱠᱷᱚᱱ ᱜᱩᱱᱢᱟᱱ ᱥᱟᱨᱦᱟᱣ ᱟᱨ ᱡᱚᱦᱟᱨ ᱠᱚ ᱪᱟᱞ ᱠᱮᱫᱟ ᱚᱨᱩᱱ ᱠᱩᱢᱟᱨ ᱥᱚᱨᱮᱱ, ᱰᱚᱠᱴᱚᱨ ᱥᱩᱨᱮᱱᱫᱨᱚᱱᱟᱛᱷ ᱢᱟᱱᱰᱤ ᱟᱨ ᱵᱤᱦᱟᱨᱤ ᱢᱟᱱᱰᱤ᱾ ᱫᱮᱞᱟ ᱛᱚᱵᱮ ᱱᱤᱛᱚᱜ ᱫᱚ ᱚᱱᱟ ᱠᱷᱚᱵᱚᱨ ᱜᱮᱵᱚᱱ ᱧᱮᱞ ᱞᱮᱜᱮ ᱟᱨ ᱵᱚᱱ ᱟᱸᱡᱚᱢ ᱜᱚᱫ᱾ ᱩᱭᱦᱟᱹᱨ ᱨᱮ ᱥᱟᱱᱛᱟᱲ ᱦᱩᱞ᱾ ᱚᱞ ᱟᱠᱟᱫᱟᱭ ᱢᱟᱱᱚᱛᱟᱱ ᱚᱱᱚᱞ ᱦᱮᱢᱵᱨᱚᱢ᱾ 1855 30 ᱡᱩᱱ ᱨᱮ ᱵᱷᱚᱜᱽᱱᱟᱰᱤ ᱨᱮ ᱦᱚᱲ ᱠᱚ ᱢᱤᱫᱚᱜ ᱵᱟᱹᱭᱨᱤ ᱵᱤᱨᱳᱫᱷ ᱨᱮ᱾ ᱫᱤᱥᱚᱢ ᱫᱤᱥᱚᱢ ᱟᱥᱮᱱ ᱞᱮᱱᱟ ᱥᱟᱹᱨᱤ ᱥᱟᱨᱡᱚᱢ ᱜᱤᱨᱟᱹ, ᱫᱩᱢᱮᱞ ᱫᱩᱢᱮᱞ ᱵᱷᱚᱜᱽᱱᱟᱰᱤ ᱨᱮ ᱦᱚᱲ ᱦᱚᱲ ᱠᱚ ᱦᱟᱛᱟᱣ ᱠᱤᱨᱟᱹ᱾ ᱟᱵᱚ ᱨᱮᱭᱟᱜ ᱫᱤᱥᱚᱢ ᱨᱮᱦᱚᱸ ᱪᱟᱜ ᱫᱚ ᱱᱟᱦᱟᱪᱟᱨ, ᱨᱟᱡᱽ ᱴᱷᱮᱱ ᱵᱚᱱ ᱦᱟᱛᱟᱣ ᱜᱮᱭᱟ ᱱᱚᱣᱟ ᱨᱮᱭᱟᱜ ᱵᱤᱪᱟᱹᱨ᱾ ᱩᱱ ᱨᱮᱭᱟᱜ ᱵᱤᱪᱟᱹᱨ ᱡᱩᱫᱤ ᱵᱟᱝᱛᱮ ᱵᱟᱝ ᱧᱟᱢᱚᱜ, ᱮᱱᱠᱷᱟᱱ ᱫᱚ ᱦᱩᱞ ᱯᱩᱡᱟᱨᱤ ᱟᱵᱚ ᱜᱮᱵᱚᱱ ᱟᱫᱚᱜ᱾ ᱫᱤᱠᱩ ᱯᱩᱥᱤ ᱥᱟᱦ ᱢᱚᱦᱟᱡᱚᱱ ᱟᱹᱰᱤ ᱥᱤᱵᱟᱹᱲᱤᱭᱟᱹ, ᱫᱟᱨᱚᱜᱟ ᱯᱩᱞᱤᱥ ᱩᱠᱤᱞ ᱦᱟᱹᱠᱤᱢ ᱡᱚᱛᱚ ᱞᱟᱞᱚᱪᱤᱭᱟᱹ᱾ ᱨᱮᱨᱮᱡ ᱨᱚᱰᱚᱡ ᱟᱫᱟᱜ ᱠᱚᱪᱚᱞᱚᱱ ᱟᱨᱦᱚᱸ ᱥᱤᱭᱟᱹ ᱡᱟᱹᱨᱤ, ᱛᱤᱱᱟᱹᱜ ᱫᱤᱱ ᱵᱚᱱ ᱥᱟᱦᱟᱣ ᱟᱫᱚ ᱫᱮᱵᱚᱱ ᱩᱫᱩᱜ ᱡᱟᱹᱨᱤ᱾ ᱟᱹᱭᱩᱨ ᱨᱮᱫᱚ ᱵᱷᱚᱜᱽᱱᱟᱰᱤ ᱨᱮᱱ ᱫᱟᱭᱟ ᱥᱤᱫᱩ ᱠᱟᱹᱱᱩ, ᱥᱟᱶᱛᱮ ᱟᱨᱦᱚᱸ ᱮᱛᱚᱢ ᱠᱚᱭᱮ ᱵᱚᱭᱦᱟ ᱵᱷᱟᱭᱨᱳ ᱪᱟᱸᱫᱩ᱾ ᱥᱟᱱᱛᱟᱲ ᱯᱟᱨᱜᱟᱱᱟᱭ ᱚᱞ ᱠᱮᱫᱟ ᱦᱩᱞ ᱨᱮᱭᱟᱜ ᱱᱟᱜᱟᱢ, ᱮᱱᱦᱚᱸ ᱱᱤᱛᱚᱜ ᱧᱩᱛ ᱜᱮ ᱧᱮᱞᱚᱜ ᱟᱵᱚ ᱨᱮᱭᱟᱜ ᱟᱜᱟᱢ᱾ ᱡᱚᱦᱟᱨ᱾ ᱦᱩᱫᱤᱥ ᱛᱮ ᱟᱹᱰᱤ ᱟᱹᱰᱤ ᱡᱟᱹᱥᱛᱤ ᱚᱵᱷᱤᱜᱽᱜᱚᱛᱟ ᱢᱮᱱᱟᱜ ᱛᱟᱭᱟ᱾ ᱮᱱᱛᱮᱫ ᱥᱟᱶᱦᱮᱫ ᱵᱟᱵᱚᱫ ᱛᱮ, ᱯᱟᱹᱨᱥᱤ ᱵᱟᱵᱚᱫ ᱛᱮ ᱩᱱᱤ ᱢᱚᱦᱟᱫᱮᱵ ᱦᱟᱸᱥᱫᱟ, ᱤᱧ ᱥᱟᱶᱛᱮ ᱡᱟᱦᱟᱸᱭ ᱯᱮᱲᱟ ᱞᱮᱠᱟᱛᱮ ᱠᱚ ᱦᱮᱡ ᱠᱟᱱᱟ ᱩᱱᱠᱩ ᱠᱚ, ᱜᱟᱭᱱᱟᱦᱟᱨᱤ ᱥᱮᱨᱮᱧ ᱠᱚ, ᱟᱨ ᱤᱧ ᱥᱟᱢᱟᱝ ᱨᱮ ᱡᱟᱦᱟᱸᱭ ᱠᱚ ᱟᱸᱡᱚᱢ ᱠᱚ, ᱢᱟᱨᱟᱝ ᱠᱚ ᱡᱚᱦᱟᱨ, ᱦᱩᱞ ᱡᱚᱦᱟᱨ, ᱦᱩᱰᱤᱧ ᱠᱚ ᱫᱩᱞᱟᱹᱲ ᱛᱷᱩᱢ᱾ ᱛᱮᱦᱮᱧ ᱫᱚ 7ᱮᱭ ᱡᱩᱞᱟᱭ᱾ ᱛᱮᱦᱮᱧ 7ᱮᱭ ᱡᱩᱞᱟᱭ ᱛᱮᱦᱮᱧ ᱪᱮᱫᱟᱜ ᱢᱟᱱᱟᱣ ᱨᱮᱭᱟᱜ ᱠᱟᱱᱟ? ᱱᱚᱣᱟ ᱢᱟᱱᱟᱣ ᱨᱮᱭᱟᱜ ᱞᱟᱹᱠᱛᱤ ᱪᱮᱫ ᱠᱟᱱᱟ, ᱚᱱᱟᱧ ᱞᱟᱹᱭᱟ᱾ ᱟᱨ ᱛᱮᱦᱮᱧᱟᱜ 7ᱮᱭ ᱡᱩᱞᱟᱭ ᱨᱮᱭᱟᱜ ᱥᱟᱛᱟᱢ, ᱱᱚᱣᱟ ᱫᱚ ᱟᱹᱰᱤ ᱦᱚᱲ ᱜᱮᱯᱮ ᱵᱟᱲᱟᱭ ᱜᱚᱫ ᱠᱟᱫᱟ ᱥᱳᱥᱟᱞ ᱢᱤᱰᱤᱭᱟ ᱛᱮ, ᱡᱮ ᱱᱚᱣᱟ ᱥᱟᱛᱟᱢ ᱫᱚ ᱦᱩᱭᱩᱜ ᱠᱟᱱᱟ, ᱪᱮᱫᱟᱜ ᱫᱚᱨᱮ ᱥᱤᱫᱷᱩ ᱢᱟᱭᱟᱢ ᱛᱮᱫᱚᱢ ᱱᱩᱢᱮᱱ? ᱥᱟᱹᱨᱤᱜᱮ ᱱᱚᱣᱟ ᱢᱤᱫᱴᱮᱱ ᱥᱟᱛᱟᱢ, ᱱᱚᱣᱟ ᱥᱟᱛᱟᱢ ᱨᱮᱱᱟᱜ ᱛᱮᱞᱟ ᱮᱢ ᱮᱢ ᱛᱮᱜᱮ ᱜᱚᱴᱟ ᱦᱩᱞ ᱨᱮᱭᱟᱜ ᱱᱟᱜᱟᱢ, ᱪᱮᱫᱟᱜ ᱞᱟᱹᱲᱦᱟᱹᱭ, ᱱᱚᱣᱟ ᱞᱟᱹᱭᱚᱜᱚᱜᱼᱟ᱾ ᱟᱨ ᱱᱚᱣᱟ ᱥᱟᱛᱟᱢ ᱟᱛᱮᱫ ᱱᱤᱭᱟᱹ ᱠᱷᱚᱱ, ᱱᱤᱭᱟᱹ ᱢᱟᱲᱟᱝ ᱨᱮᱜᱮ ᱤᱧᱟᱹᱜ ᱢᱤᱫᱴᱮᱱ ᱢᱟᱨᱟᱝ ᱧᱚᱜ, ᱡᱤᱞᱤᱧ ᱧᱚᱜ ᱚᱱᱚᱞ, ᱚᱱᱟ ᱨᱮᱱᱟᱜ ᱧᱩᱛᱩᱢ ᱦᱚᱸ ᱪᱮᱫᱟᱜ ᱫᱚᱨᱮ ᱥᱤᱫᱷᱩ ᱢᱟᱭᱟᱢ ᱛᱮᱫᱚᱢ ᱱᱩᱢᱮᱱ, ᱱᱩᱱ ᱢᱟᱨᱟᱝ ᱢᱤᱫᱴᱮᱱ ᱚᱞ ᱢᱮᱱᱟᱜᱼᱟ, ᱡᱟᱦᱟᱸ ᱚᱞ ᱫᱚ 2022 ᱨᱮ, ᱵᱟᱝ, 2022 ᱨᱮ ᱡᱩᱢᱤᱫ ᱟᱲᱟᱝ ᱯᱚᱛᱨᱤᱠᱟ ᱨᱮᱜᱮ ᱩᱪᱷᱟᱹᱱ ᱟᱠᱟᱱᱟ᱾ ᱟᱥᱚᱠᱟᱭᱛᱮ ᱡᱟᱦᱟᱸᱭ ᱠᱚ ᱯᱟᱲᱦᱟᱣ ᱟᱠᱟᱫᱟ ᱩᱱᱠᱩ ᱢᱟᱯᱮ ᱵᱟᱲᱟᱭ ᱜᱮ, ᱢᱮᱱᱠᱷᱟᱱ ᱱᱚᱰᱮ ᱥᱮᱴᱮᱨ ᱟᱠᱟᱱ ᱡᱟᱹᱥᱛᱤ ᱦᱚᱲ ᱜᱮ ᱯᱟᱥᱮᱡ ᱵᱟᱝᱯᱮ ᱯᱟᱲᱦᱟᱣ ᱟᱠᱟᱫᱟ᱾ ᱚᱱᱟᱜᱮ ᱯᱟᱲᱦᱟᱣ ᱠᱟᱛᱮᱫ ᱟᱸᱡᱚᱢ ᱛᱮ ᱩᱱᱟᱹᱜ ᱵᱟᱝ ᱢᱚᱡᱚᱜᱼᱟ ᱟᱨ ᱡᱤᱞᱤᱧ ᱦᱚᱸ ᱡᱤᱞᱤᱧ ᱜᱮᱭᱟ ᱟᱨ ᱟᱹᱰᱤᱜᱟᱱ ᱠᱟᱛᱷᱟ ᱞᱟᱹᱞᱟᱹᱭ ᱦᱩᱭᱩᱜᱼᱟ᱾ ᱛᱮᱦᱮᱧ ᱤᱧ ᱡᱟᱦᱟᱸ ᱠᱚ ᱠᱟᱛᱷᱟᱧ ᱞᱟᱹᱭᱟ, ᱚᱱᱟ ᱠᱚᱫᱚ ᱟᱹᱰᱤ ᱜᱟᱱ ᱜᱮ ᱛᱟᱭᱚᱢ ᱛᱮ ᱯᱟᱲᱦᱟᱣ ᱠᱟᱛᱮ ᱦᱚᱸᱯᱮ ᱵᱩᱡᱟ, ᱚᱠᱚᱭ ᱠᱚᱫᱚ ᱯᱟᱲᱦᱟᱣ ᱛᱮᱯᱮ ᱵᱟᱲᱟᱭᱟ᱾ ᱢᱮᱱᱠᱷᱟᱱ ᱱᱚᱝᱠᱟᱱ ᱡᱟᱦᱟᱱᱟᱜ ᱢᱮᱱᱟᱜᱼᱟ ᱱᱤᱛᱚᱝ ᱦᱚᱸ ᱡᱟᱦᱟᱸ ᱠᱚ ᱚᱞ ᱛᱮ ᱵᱟᱝ ᱧᱟᱢ ᱟᱠᱟᱱᱟ ᱱᱚᱣᱟ ᱦᱩᱞ ᱵᱟᱵᱚᱫ ᱛᱮ, ᱱᱚᱝᱠᱟᱱᱟᱜ ᱠᱟᱛᱷᱟ ᱦᱚᱸ ᱤᱧ ᱞᱟᱹᱭᱟ᱾ ᱪᱮᱫᱟᱜ ᱥᱮ ᱤᱧ ᱵᱟᱹᱧ ᱵᱟᱲᱟᱭᱟ ᱡᱮ ᱛᱮᱦᱮᱧ ᱵᱷᱚᱜᱽᱱᱟᱰᱤ ᱥᱮ ᱚᱱᱟ ᱦᱩᱞ ᱮᱨᱤᱭᱟ ᱨᱮ ᱰᱚᱠᱴᱚᱨ ᱫᱷᱤᱨᱮᱱᱫᱨᱚᱱᱟᱛᱷ ᱵᱟᱥᱠᱮ ᱥᱤᱣᱲᱤ ᱨᱮᱱ, ᱟᱵᱚᱨᱮᱱ, ᱵᱟᱝ, ᱵᱟᱝ, ᱚᱱᱮ, ᱤᱧ ᱴᱟᱴᱠᱟ ᱧᱩᱛᱩᱢ ᱠᱚᱧ ᱦᱤᱲᱤᱧ ᱜᱚᱫᱟ᱾ ᱩᱱᱤ, ᱵᱟᱝ, ᱵᱟᱝ, ᱜᱩᱨ ᱠᱟᱱᱟᱭ, ᱫᱷᱤᱨᱮᱱ ᱫᱟᱣᱟᱜ ᱤᱭᱟᱹ ᱨᱮ ᱥᱟᱶᱛᱮ ᱛᱟᱦᱮᱸ ᱞᱮᱱᱟ᱾ ᱟᱫᱚ ᱦᱟᱸᱜ ᱤᱧ ᱞᱟᱹᱭ ᱟᱯᱮᱭᱟ, ᱩᱱᱠᱤᱱ ᱞᱟᱦᱟ ᱥᱮ ᱩᱱᱠᱤᱱ ᱛᱟᱭᱚᱢ ᱦᱚᱸ ᱟᱨ ᱡᱟᱦᱟᱸᱭ ᱠᱚ ᱪᱟᱞᱟᱣ ᱟᱠᱟᱱ ᱠᱟᱱᱟ ᱥᱮ ᱵᱟᱝ, ᱛᱚᱵᱮ ᱤᱧ ᱫᱚ ᱩᱱᱠᱤᱱ ᱠᱷᱚᱱ ᱦᱚᱸ ᱡᱟᱹᱥᱛᱤᱧ ᱟᱹᱪᱩᱨ ᱟᱠᱟᱱᱟ ᱟᱹᱛᱩ ᱟᱹᱛᱩ᱾ ᱮᱱᱴᱟᱭᱟᱨ ᱵᱷᱚᱜᱽᱱᱟᱰᱤ ᱥᱩᱨ, ᱥᱟᱦᱮᱵᱽᱜᱚᱸᱡᱽ, ᱯᱟᱹᱠᱩᱲ, ᱱᱚᱛᱮ ᱫᱩᱢᱠᱟᱹ, ᱚᱱᱟ ᱯᱩᱨᱟᱹ ᱮᱞᱟᱠᱟ ᱱᱚᱣᱟ ᱦᱩᱞ ᱯᱤᱪᱷᱟᱹᱭ ᱞᱟᱹᱜᱤᱫ ᱛᱮᱜᱮ, ᱱᱩᱠᱩᱣᱟᱜ ᱱᱟᱜᱟᱢ ᱯᱤᱪᱷᱟᱹ᱾ ᱤᱧ ᱱᱚᱛᱮ ᱢᱤᱫ ᱥᱮᱫ ᱯᱩᱛᱷᱤ ᱨᱤᱧ ᱯᱟᱲᱦᱟᱣ ᱮᱫᱟ, ᱥᱟᱱᱛᱟᱲ ᱜᱚᱱᱚ ᱥᱚᱝᱜᱨᱟᱢ ᱤᱛᱤᱦᱟᱥ ᱤᱧ ᱯᱟᱲᱦᱟᱣ ᱮᱫᱟ, ᱤᱱᱥᱟᱨᱮᱠᱥᱚᱱ ᱚᱯᱷ 1855-56, ᱱᱩᱠᱤᱱ ᱨᱟᱢ ᱞᱚᱠᱠᱷᱚᱱ ᱠᱤᱱᱟᱜ ᱚᱢᱚᱨ ᱥᱚᱦᱤᱫ ᱥᱤᱫᱩ ᱢᱩᱨᱢᱩ, ᱥᱮ ᱱᱚᱝᱠᱟᱱ ᱟᱭᱢᱟ ᱯᱩᱛᱷᱤ ᱡᱟᱦᱟᱸ ᱛᱤᱱᱟᱹᱜ ᱧᱟᱢ ᱠᱟᱫᱟᱧ, ᱯᱟᱲᱦᱟᱣ ᱠᱟᱫᱟ, ᱚᱱᱟ ᱛᱮᱦᱚᱸ ᱛᱤᱨᱯᱤᱛ ᱵᱟᱹᱧ ᱛᱟᱦᱮᱸ ᱠᱟᱱᱟ᱾ ᱱᱤᱛ ᱦᱚᱸ ᱱᱟᱜᱟᱢ ᱱᱤᱭᱮ ᱛᱤᱨᱯᱤᱛ ᱫᱚ ᱵᱟᱹᱱᱩᱧᱟ᱾ ᱪᱮᱫᱟᱜ ᱥᱮ ᱤᱧᱟᱹᱜ ᱢᱚᱱᱮ ᱦᱩᱭᱩᱜ ᱛᱤᱧᱟ ᱱᱤᱛ ᱦᱚᱸ ᱟᱹᱰᱤ ᱱᱟᱜᱟᱢ ᱩᱠᱩ ᱢᱮᱱᱟᱜᱼᱟ᱾ ᱮᱱᱛᱮ ᱡᱟᱦᱟᱸ ᱠᱚ ᱤᱧᱤᱧ ᱧᱟᱢ ᱠᱟᱫᱟ, ᱡᱟᱦᱟᱸ ᱠᱚᱫᱚ ᱵᱟᱝ ᱚᱞ ᱠᱟᱱᱟ, ᱠᱤᱪᱷᱩ ᱫᱚᱧ ᱚᱞ ᱠᱟᱫᱟ, ᱵᱟᱲᱟᱣ ᱠᱟᱫᱟ ᱯᱮ, ᱠᱤᱪᱷᱩ ᱫᱚ ᱟᱨᱚ ᱡᱟᱦᱟᱸ ᱚᱱᱠᱟᱱᱟᱜ ᱡᱤᱱᱤᱥᱤᱧ ᱞᱟᱹᱭᱟ᱾ ᱛᱚ ᱮᱛᱚᱦᱚᱵ ᱨᱮ ᱦᱚᱸᱜᱼᱚᱭ ᱡᱮ ᱱᱩᱱᱟᱹᱜ ᱵᱚᱱ ᱞᱟᱹᱭ ᱮᱫᱟ, ᱵᱟᱝ ᱱᱟᱜᱟᱢ ᱨᱮ ᱵᱟᱝ ᱠᱚ ᱚᱞ ᱮᱫᱟ ᱥᱮ ᱟᱵᱚᱣᱟᱜ ᱥᱤᱞᱟᱹᱥᱟᱹᱨ ᱵᱟᱝ ᱵᱚᱱ ᱧᱟᱢ ᱮᱫᱟ, ᱱᱚᱣᱟ ᱫᱚ ᱪᱮᱫᱟᱜ? ᱱᱤᱛ ᱦᱚᱸ ᱪᱮᱫᱟᱜ? ᱱᱚᱣᱟ ᱟᱨ ᱢᱤᱫᱴᱮᱱ ᱠᱟᱛᱷᱟᱧ ᱞᱟᱹᱭᱟ ᱡᱮ ᱩᱱ ᱥᱚᱢᱚᱭ ᱪᱮᱫ ᱠᱚ ᱨᱤᱰᱚᱡ ᱨᱚᱰᱚᱡ ᱛᱟᱦᱮᱸ ᱠᱟᱱᱛᱮ ᱱᱩᱱᱟᱹᱜ ᱦᱩᱞ ᱦᱩᱭᱱᱟ, ᱟᱨ ᱱᱤᱛᱚᱝ ᱪᱮᱫ ᱚᱱᱟ ᱠᱷᱚᱱ ᱠᱚᱢ ᱠᱟᱱᱟ ᱥᱮ ᱡᱟᱹᱥᱛᱤ ᱠᱟᱱᱟ, ᱱᱚᱣᱟ ᱠᱚᱦᱚᱸ ᱤᱧᱟᱹᱜ ᱠᱟᱛᱷᱟ ᱨᱮ ᱡᱩᱫᱤ ᱫᱤᱥᱟᱹ ᱫᱤᱥᱟᱹ ᱛᱤᱧ ᱞᱟᱹᱭ ᱫᱟᱲᱮᱭᱟᱜ ᱠᱷᱟᱱᱤᱧ ᱞᱟᱹᱭᱟ᱾ ᱮᱛᱚᱦᱚᱵ ᱫᱚ ᱱᱚᱣᱟ ᱫᱚ ᱪᱮᱫ ᱠᱟᱱᱟ, ᱯᱟᱹᱦᱤᱞ ᱫᱚ ᱱᱚᱣᱟ ᱫᱤᱥᱚᱢ ᱫᱚ ᱟᱵᱚᱣᱟᱜ ᱫᱤᱥᱚᱢ ᱛᱟᱦᱮᱸ ᱠᱟᱱᱟ᱾ ᱢᱩᱜᱷᱚᱞ ᱚᱱᱟ ᱛᱚᱱᱩᱥᱨᱤ ᱞᱟᱹᱭ ᱠᱟᱫᱟᱭ, ᱢᱩᱜᱷᱚᱞ, ᱯᱟᱴᱷᱟᱱ ᱱᱩᱠᱩ ᱠᱚᱣᱟᱜ ᱛᱮ ᱨᱟᱡᱚᱛᱛᱚ ᱛᱟᱦᱮᱸ ᱠᱟᱱᱟ᱾ ᱢᱮᱱᱠᱷᱟᱱ ᱯᱟᱲᱦᱟᱣ ᱠᱚᱫᱚ ᱵᱚᱱ ᱵᱟᱲᱟᱭᱟ ᱡᱮ ᱡᱟᱦᱟᱸᱭ ᱵᱨᱤᱴᱤᱥ ᱠᱚᱫᱚ ᱱᱚᱣᱟ ᱫᱤᱥᱚᱢ ᱠᱚ ᱦᱮᱡ ᱞᱮᱱᱟ ᱵᱮᱵᱽᱥᱟ ᱵᱟᱹᱱᱤᱡᱽ ᱞᱟᱹᱜᱤᱫ ᱛᱮ᱾ ᱚᱱᱟ ᱵᱮᱵᱽᱥᱟ ᱵᱟᱹᱱᱤᱡᱽ ᱨᱮᱱ ᱤᱥᱴ ᱤᱱᱰᱤᱭᱟ ᱠᱳᱢᱯᱟᱱᱤ, ᱢᱟᱱᱮ ᱟᱹᱰᱤ ᱥᱚᱡᱷᱮ ᱥᱚᱡᱷᱮ ᱛᱤᱧ ᱞᱟᱹᱭᱟ, ᱜᱚᱵᱮᱥᱚᱱᱟᱢᱩᱞᱚᱠ ᱞᱟᱹᱭ ᱞᱟᱹᱭ ᱛᱤᱧ ᱦᱮᱣᱟᱣ ᱠᱟᱱᱟ᱾ ᱱᱮᱛᱟᱨ ᱫᱚ ᱵᱚᱠᱛᱚᱵᱵᱚ ᱥᱴᱮᱡ ᱨᱮ ᱞᱟᱹᱭ ᱞᱮᱠᱟ ᱚᱱᱠᱟ ᱪᱚᱨᱚᱠ ᱵᱟᱹᱧ ᱞᱟᱹᱭ ᱫᱟᱲᱮᱭᱟᱜᱼᱟ᱾ ᱮᱱᱦᱚᱸ ᱠᱷᱟᱴᱚ ᱠᱷᱟᱴᱚ ᱛᱮ ᱥᱚᱡᱷᱮ ᱯᱮ ᱵᱩᱡᱽ, ᱚᱱᱠᱟ ᱩᱱᱟᱹᱜ ᱛᱚᱛᱛᱷᱚ ᱟᱛᱮ ᱫᱚ ᱞᱟᱹᱭ ᱦᱚᱸ ᱟᱸᱡᱚᱢ ᱦᱚᱸ ᱵᱟᱝ ᱵᱩᱡᱩᱜᱼᱟ᱾ ᱮᱱᱦᱚᱸ ᱟᱯᱮ ᱯᱮ ᱵᱟᱲᱟᱭᱟ, 1757 ᱥᱟᱞ ᱨᱮ ᱤᱥᱴ ᱤᱱᱰᱤᱭᱟ ᱠᱳᱢᱯᱟᱱᱤ ᱫᱚ ᱱᱚᱣᱟ ᱫᱤᱥᱚᱢ ᱨᱮᱱ ᱵᱟᱝᱞᱟ ᱨᱮᱱ ᱥᱩᱵᱟ ᱥᱤᱨᱟᱡᱩᱫᱽᱫᱳᱞᱞᱟ ᱯᱚᱞᱟᱥᱤ ᱨᱮᱱᱟᱜ ᱢᱟᱴᱷ ᱨᱮ ᱞᱟᱹᱲᱦᱟᱹᱭ ᱠᱟᱛᱮ ᱮ ᱯᱟᱹᱦᱩᱲ ᱮᱱᱟᱭ ᱟᱨ ᱵᱷᱟᱨᱚᱛ ᱫᱤᱥᱚᱢ ᱫᱚ ᱯᱚᱨᱟᱫᱷᱤᱱ ᱮᱱᱟ᱾ ᱯᱚᱨᱟᱫᱷᱤᱱ ᱮᱱᱟ ᱵᱟᱝᱢᱟ ᱥᱤᱨᱟᱡᱩᱫᱽᱫᱳᱞᱞᱟ ᱨᱮᱱ ᱡᱟᱦᱟᱸᱭ ᱯᱨᱚᱫᱷᱟᱱ ᱥᱮᱱᱟᱯᱚᱛᱤ ᱛᱟᱦᱮᱸ ᱠᱟᱱᱟᱭ, ᱩᱱᱤ ᱢᱤᱨᱡᱟᱯᱷᱚᱨ ᱢᱟᱱᱮ ᱦᱚᱛᱮᱡ ᱛᱮ ᱱᱚᱣᱟ ᱠᱚᱭ ᱯᱟᱹᱦᱩᱲ ᱮᱱᱟ᱾ ᱟᱨ ᱯᱟᱹᱦᱩᱲ ᱥᱟᱶ ᱥᱟᱶᱛᱮ ᱱᱚᱣᱟ ᱵᱷᱟᱨᱚᱛ ᱫᱤᱥᱚᱢ ᱨᱮᱱᱟᱜ ᱟᱹᱰᱤ ᱢᱚᱡᱽ ᱠᱟᱛᱷᱟ ᱢᱮᱱᱟᱜᱼᱟ, ᱵᱷᱟᱨᱚᱛᱵᱚᱨᱥᱮᱨ ᱚᱱᱟ শেষ স্বাধীনতার সূর্য অস্ত গেল। ᱵᱟᱦ, ᱯᱚᱞᱟᱥᱤᱨ ᱯᱨᱟᱱᱛᱚᱨᱮ ᱱᱚᱣᱟ ᱤᱭᱟᱹ᱾ ᱱᱚᱣᱟ ᱠᱚ ᱯᱟᱲᱦᱟᱣ ᱠᱟᱛᱮ ᱯᱮ ᱢᱟᱥᱴᱟᱨ ᱠᱟᱱᱟ ᱯᱮ, ᱯᱨᱚᱯᱷᱮᱥᱟᱨ ᱠᱟᱱᱟ ᱯᱮ, ᱟᱵᱚ ᱵᱤᱵᱷᱤᱱᱱᱚ ᱫᱚᱯᱛᱚᱨ ᱨᱮᱵᱚᱱ ᱵᱟᱲᱟᱭᱟ᱾ ᱟᱨ ᱚᱠᱚᱭ ᱠᱚᱫᱚ ᱱᱤᱛᱚᱜ ᱦᱚᱸ ᱚᱱᱟ ᱠᱚ ᱠᱟᱛᱷᱟ ᱠᱚᱯᱮ ᱯᱟᱲᱦᱟᱣᱮᱫ ᱠᱚᱣᱟ, ᱢᱟᱱᱮ ᱩᱱᱠᱩ ᱪᱤᱞᱤ ᱛᱳᱛᱟ ᱯᱟᱠᱷᱤ ᱞᱮᱠᱟ᱾ ᱟᱪᱪᱷᱟ, ᱱᱚᱣᱟ ᱛᱟᱞᱟᱨᱮ ᱚᱠᱚᱭᱟᱜ ᱦᱚᱸ ᱠᱩᱠᱞᱤ ᱵᱟᱝ ᱦᱤᱡᱩᱜ ᱠᱟᱱ ᱛᱟᱯᱮᱭᱟ ᱡᱮ ᱢᱤᱫᱴᱮᱱ ᱥᱤᱨᱟᱡᱽᱫᱳᱞᱞᱟ ᱯᱚᱞᱟᱥᱤ ᱨᱮᱱᱟᱜ ᱞᱟᱹᱲᱦᱟᱹᱭ ᱨᱮ ᱩᱱᱤ ᱨᱮᱱ ᱪᱮᱫ ᱞᱮᱠᱟ ᱠᱟᱛᱮ ᱛᱤᱱᱟᱹᱜ ᱠᱚ ᱛᱟᱦᱮᱸ ᱠᱟᱱᱟ? 200ᱴᱤ ᱟᱠᱚᱨᱮᱱ ᱫᱟᱨᱣᱟᱱ ᱞᱮᱠᱟᱱ ᱠᱚᱠᱚ ᱛᱟᱦᱮᱸ ᱠᱟᱱ ᱛᱟᱠᱚᱣᱟ, ᱥᱤᱯᱟᱹᱦᱤ᱾ ᱟᱨ ᱥᱤᱨᱟᱡᱽᱫᱳᱞᱞᱟ ᱟᱱᱰᱟᱨ ᱨᱮᱱ ᱟᱹᱰᱤ ᱜᱟᱱ ᱡᱚᱢᱤᱫᱟᱨ ᱠᱚ ᱛᱟᱦᱮᱸ ᱠᱟᱱᱟ ᱠᱚ, ᱨᱟᱡᱟ ᱠᱚ ᱛᱟᱦᱮᱸ ᱠᱟᱱᱟ, ᱢᱩᱨᱥᱤᱫᱟᱵᱟᱫᱽ ᱨᱮᱱ ᱠᱚ ᱛᱟᱦᱮᱸ ᱠᱟᱱᱟ, ᱱᱚᱣᱟ ᱟᱵᱚ ᱠᱨᱤᱥᱱᱚᱱᱚᱜᱚᱨ, ᱚᱱᱟ ᱥᱩᱨ ᱨᱮᱱ ᱠᱨᱤᱥᱱᱚᱱᱚᱜᱚᱨ ᱨᱮᱱ ᱨᱟᱡᱟ ᱛᱟᱦᱮᱸ ᱠᱟᱱᱟ, ᱵᱚᱨᱫᱷᱚᱢᱟᱱ ᱨᱮᱱ, ᱩᱱᱤ ᱞᱟᱛᱟᱨ ᱨᱮ, ᱱᱚᱵᱟᱵᱟᱜ ᱞᱟᱛᱟᱨ, ᱥᱤᱨᱟᱡᱽᱫᱳᱞᱞᱟ ᱞᱟᱛᱟᱨ ᱨᱮ᱾ ᱟᱫᱚ ᱥᱤᱨᱟᱡᱽᱫᱳᱞᱞᱟ ᱨᱮᱱ ᱩᱱᱤ 200 ᱯᱷᱟᱹᱫ ᱥᱟᱶ ᱞᱟᱹᱲᱦᱟᱹᱭ ᱠᱟᱛᱮ, ᱢᱟᱱᱮ ᱩᱱᱤ ᱵᱤᱥᱥᱟᱥᱜᱷᱟᱛᱚᱠᱚᱛᱟ ᱠᱮᱫᱟᱭ, ᱯᱟᱹᱦᱩᱲ ᱮᱱᱟᱭ᱾ ᱟᱨ ᱱᱩᱠᱩ ᱡᱚᱢᱤᱫᱟᱨ, ᱩᱱᱠᱩ ᱨᱟᱡᱟ ᱫᱚ ᱛᱷᱤᱨ ᱠᱟᱛᱮ ᱠᱚ ᱛᱟᱦᱮᱸᱭᱮᱱᱟ᱾ ᱵᱟᱦ, ᱤᱧ ᱛᱚᱧ ᱢᱚᱱᱮᱭᱟ ᱟᱵᱚ ᱵᱷᱟᱨᱚᱛ ᱫᱤᱥᱚᱢ ᱨᱮᱱᱟᱜ ᱚᱱᱟ ᱜᱚᱝᱜᱟ ᱯᱟᱲ ᱨᱮᱱ ᱥᱟᱫᱷᱟᱨᱚᱱ ᱦᱚᱲ ᱡᱟᱦᱟᱸᱭ ᱠᱚ ᱫᱩᱲᱩᱵ ᱠᱟᱱ ᱛᱟᱦᱮᱸᱫ, ᱩᱱᱠᱩ ᱠᱤ ᱪᱟᱦᱟᱵ ᱠᱟᱛᱮ ᱠᱚ ᱛᱟᱦᱮᱸ ᱠᱟᱱᱟ? ᱟᱨ ᱵᱟᱛᱟᱣ ᱜᱚᱫ ᱠᱮᱫᱟ ᱠᱚ, ᱜᱚᱴᱟ ᱵᱷᱟᱨᱚᱛ ᱫᱤᱥᱚᱢ ᱯᱚᱨᱟᱫᱷᱤᱱ ᱮᱱᱟ, ᱚᱠᱚᱭᱟᱜ ᱦᱚᱸ ᱠᱩᱠᱞᱤ ᱵᱟᱝ ᱦᱤᱡᱩᱜ ᱠᱟᱱ ᱛᱟᱯᱮᱭᱟ? ᱤᱧ ᱫᱚ ᱢᱮᱱᱠᱷᱟᱱ ᱩᱱᱟᱹᱜ ᱯᱟᱲᱦᱟᱜ ᱡᱤᱭᱚᱱ ᱠᱷᱚᱱ ᱜᱮ ᱢᱤᱫᱴᱮᱱ ᱛᱮᱛᱟᱝ ᱛᱟᱦᱮᱸ ᱠᱟᱱ ᱛᱤᱧᱟᱹ, ᱪᱮᱫᱟᱜ ᱱᱚᱝᱠᱟ ᱦᱩᱭᱱᱟ? ᱱᱤᱛᱚᱝ ᱤᱧ ᱱᱚᱜᱼᱚᱭ, ᱢᱟᱱᱮ, ᱟᱢᱟᱜ 2022 ᱨᱮ ᱡᱮᱢᱚᱱ, ᱦᱮᱸ, ᱱᱩᱭᱟᱜ ᱤᱱᱴᱟᱨᱱᱮᱥᱱᱟᱞ ᱥᱮᱢᱤᱱᱟᱨ ᱨᱤᱧ ᱪᱟᱞᱟᱣ ᱞᱮᱱᱟ, ᱩᱱ ᱥᱚᱢᱚᱭ ᱢᱤᱫᱴᱮᱱ ᱠᱩᱠᱞᱤᱧ ᱨᱟᱠᱟᱵ ᱦᱚᱴᱚ ᱞᱮᱫᱟ, ᱟᱹᱰᱤ ᱵᱤᱫᱽᱫᱟᱱ ᱵᱤᱫᱽᱫᱟᱱ ᱦᱚᱲ ᱠᱚ ᱛᱟᱦᱮᱸ ᱠᱟᱱᱟ᱾ ᱵᱤᱵᱷᱤᱱᱱᱚ ᱥᱚᱢᱚᱭ ᱤᱭᱩᱱᱤᱵᱷᱟᱨᱥᱤᱴᱤ ᱞᱮᱵᱮᱞ ᱨᱮᱱᱟᱜ ᱤᱧᱟᱹᱜ ᱵᱚᱠᱛᱚᱵᱵᱚ ᱛᱟᱦᱮᱱᱟ, ᱤᱧ ᱠᱩᱠᱞᱤᱧ ᱨᱟᱠᱟᱵ ᱦᱚᱴᱚ ᱠᱟᱜᱼᱟ, ᱱᱤᱛᱚᱝ ᱫᱚ ᱛᱳᱞᱯᱟᱲ ᱪᱟᱞᱟᱜ ᱠᱟᱱᱟ᱾ ᱦᱚᱸᱜᱼᱚ ᱱᱟ ᱱᱤᱭᱟᱹ ᱛᱳᱞᱯᱟᱲ ᱪᱟᱞᱟᱜ ᱠᱟᱱᱟ᱾ ᱱᱩᱠᱩ ᱠᱚ ᱵᱷᱟᱵᱤᱛᱚᱜ ᱠᱟᱱᱟ, ᱱᱚᱣᱟ ᱨᱮᱭᱟᱜ ᱚᱞ ᱛᱚ ᱵᱟᱹᱱᱩᱜᱼᱟ, ᱡᱟᱦᱟᱸ ᱞᱮᱠᱟ ᱠᱟᱛᱮ ᱚᱞ ᱦᱩᱭᱩᱜᱼᱟ, ᱜᱚᱵᱮᱥᱚᱱᱟ ᱦᱩᱭᱩᱜᱼᱟ᱾ ᱪᱮᱫ ᱚᱱᱟ ᱫᱚ? ᱤᱧ ᱡᱮᱦᱮᱛᱩᱧ ᱞᱟᱹᱭ ᱠᱟᱫᱟ ᱡᱮ ᱩᱱ ᱫᱚ ᱪᱮᱫ ᱠᱚ ᱪᱤᱠᱟᱹᱭᱮᱫ ᱛᱟᱦᱮᱸᱫ, ᱪᱮᱫᱟᱜ ᱱᱚᱣᱟ ᱚᱵᱚᱥᱛᱷᱟ ᱦᱩᱴᱢᱟᱨᱤ ᱛᱮ ᱵᱨᱤᱴᱤᱥᱟᱜ ᱵᱤᱨᱩᱫᱽ ᱨᱮ, ᱵᱨᱤᱴᱤᱥᱟᱜ ᱠᱚᱵᱚᱞ ᱨᱮ ᱪᱟᱞᱟᱣᱮᱱᱟ, ᱱᱩᱠᱩ ᱠᱚ ᱥᱟᱥᱚᱱ ᱠᱮᱫᱟ ᱤᱥᱴ ᱤᱱᱰᱤᱭᱟ ᱠᱳᱢᱯᱟᱱᱤ ᱯᱨᱟᱭ 200 ᱵᱚᱪᱷᱚᱨ, ᱢᱟᱱᱮ 175 ᱵᱚᱪᱷᱚᱨ ᱱᱚᱝᱠᱟ ᱠᱚ ᱱᱚᱰᱮ ᱫᱤᱥᱚᱢ ᱨᱮᱠᱚ ᱨᱟᱡᱚᱛᱛᱚ ᱠᱟᱫᱟ᱾ ᱱᱚᱣᱟ ᱛᱚ ᱵᱟᱲᱟᱭ ᱨᱮ ᱟᱵᱚᱣᱟᱜ ᱜᱟᱶᱛᱟ ᱠᱚ ᱦᱚᱛᱮᱡ ᱛᱮ ᱱᱚᱣᱟ ᱢᱤᱫᱴᱮᱱ ᱦᱩᱞ ᱢᱟᱦᱟ ᱞᱮᱱᱟ᱾ ᱩᱱ ᱥᱚᱢᱚᱭ ᱫᱚ 30ᱥᱮ ᱡᱩᱱ ᱫᱚᱠᱚ ᱧᱩᱢ ᱞᱮᱫᱟ ᱥᱤᱫᱩ ᱠᱟᱹᱱᱦᱩ ᱫᱤᱵᱚᱥ, ᱥᱤᱫᱩ ᱠᱟᱹᱱᱦᱩ ᱫᱤᱵᱚᱥ ᱠᱚ ᱧᱩᱢ ᱞᱮᱫᱟ᱾ ᱢᱮᱱᱠᱷᱟᱱ ᱚᱱᱟ ᱥᱤᱫᱩ ᱠᱟᱹᱱᱦᱩ ᱫᱤᱵᱚᱥ ᱯᱚᱨᱚᱵᱚᱨᱛᱤ ᱠᱟᱞ ᱨᱮ ᱱᱩᱠᱩ ᱵᱟᱢᱯᱷᱨᱚᱱᱴ ᱥᱚᱨᱠᱟᱨᱟᱜ ᱩᱢᱮᱞ ᱨᱮ ᱟᱹᱰᱤ ᱵᱮᱥᱤ 30ᱥᱮ ᱡᱩᱱ ᱦᱩᱞ ᱢᱟᱦᱟ ᱵᱟᱝ ᱠᱟᱛᱮ, ᱦᱩᱞ ᱫᱤᱵᱚᱥ ᱵᱟᱝ ᱠᱟᱛᱮ, ᱦᱩᱞ ᱩᱛᱥᱚᱵ ᱵᱤᱵᱷᱤᱱᱱᱚ ᱡᱟᱭᱜᱟ ᱨᱮ ᱦᱩᱭᱱᱟ᱾ ᱛᱟᱭᱚᱢ ᱛᱟᱭᱚᱢ ᱛᱮ ᱯᱨᱚᱛᱤᱵᱟᱫ ᱠᱟᱛᱮ ᱦᱩᱞ ᱫᱤᱵᱚᱥ ᱦᱩᱭᱱᱟ, ᱱᱚᱝᱠᱟ ᱦᱩᱭᱱᱟ᱾ ᱱᱤᱛ ᱫᱚ 30ᱥᱮ ᱡᱩᱱ ᱫᱚ ᱜᱚᱴᱟ ᱵᱷᱟᱨᱚᱛ ᱵᱚᱨᱥᱚ ᱪᱮᱛᱟᱱ ᱵᱟᱦᱨᱮ ᱫᱤᱥᱚᱢ ᱨᱮ ᱱᱚᱣᱟ ᱫᱚ ᱛᱮᱭᱟᱨ ᱮᱱᱟ ᱦᱩᱞ ᱢᱟᱦᱟ, 30ᱥᱮ ᱡᱩᱱ ᱫᱚ ᱦᱩᱞ ᱢᱟᱦᱟ᱾ ᱱᱤᱛ ᱱᱚᱣᱟ 7ᱭ ᱡᱩᱞᱟᱭ ᱪᱮᱫ ᱞᱮᱠᱟᱨᱮ ᱦᱩᱞ ᱦᱩᱭ ᱞᱮᱱᱟ? ᱪᱮᱫᱟᱜ ᱤᱧ ᱞᱟᱹᱭ ᱮᱫᱟ? ᱱᱚᱰᱮ ᱠᱷᱚᱱ ᱛᱩᱠᱩ ᱛᱟᱲᱟᱢ ᱠᱚ 1262 ᱥᱮ ᱛᱤᱱᱟᱹᱜ ᱤᱭᱟᱹ ᱠᱷᱚᱱ 17ᱭ ᱟᱥᱟᱲ ᱠᱷᱚᱱ ᱢᱤᱫᱴᱮᱱ ᱛᱟᱲᱟᱢ ᱠᱚ ᱮᱦᱚᱵ ᱠᱮᱫᱟ᱾ ᱱᱚᱣᱟ ᱱᱟᱜᱟᱢ ᱨᱮ ᱢᱮᱱᱟᱜᱼᱟ, ᱤᱧ ᱴᱷᱮᱱ ᱵᱳᱭ ᱢᱮᱱᱟᱜᱼᱟ, ᱚᱞ ᱠᱚ ᱩᱫᱩᱜ ᱫᱟᱲᱮᱭᱟᱯᱮ᱾ ᱢᱮᱱᱟᱜᱼᱟ, ᱛᱟᱲᱟᱢ ᱠᱚ ᱮᱦᱚᱵ ᱠᱮᱫᱟ᱾ ᱚᱱᱟ ᱛᱟᱲᱟᱢ ᱠᱚ ᱮᱦᱚᱵ ᱨᱮᱭᱟᱜ ᱵᱤᱵᱷᱤᱱᱱᱚ ᱥᱮᱨᱮᱧ, ᱦᱚᱨᱛᱮ ᱛᱩᱢᱫᱟᱹᱜ, ᱴᱟᱢᱟᱠ, ᱟᱜᱼᱥᱟᱨ, ᱠᱟᱹᱯᱤ ᱟᱛᱮᱫ ᱱᱩᱠᱩ ᱠᱚ ᱪᱟᱞᱟᱜ ᱠᱟᱱᱟ᱾ ᱦᱚᱨ ᱨᱮ ᱜᱷᱮᱸᱴ, ᱯᱚᱴᱚᱢ ᱞᱟᱴᱷᱟ ᱟᱛᱮᱫ ᱠᱚ ᱱᱚᱝᱠᱟ ᱟᱛᱮᱫ ᱠᱚ ᱪᱟᱞᱟᱜ ᱠᱟᱱᱟ᱾ ᱚᱱᱟᱨᱮ ᱥᱮᱨᱮᱧ ᱢᱮᱱᱟᱜᱼᱟ᱾ ᱚᱱᱮ ᱵᱟᱹᱧ ᱞᱟᱹᱭᱫᱟ, ᱚᱱᱮ, ᱢᱟᱱᱮ ᱥᱮᱨᱮᱧ ᱨᱮᱦᱚᱸ ᱢᱟᱹᱡᱷᱤ ᱠᱚ ᱯᱟᱨᱜᱟᱱᱟ ᱠᱚ ᱵᱟᱝ ᱠᱚ ᱢᱤᱫᱚᱜ ᱠᱚ, ᱚᱱᱟ ᱦᱚᱸ ᱥᱮᱨᱮᱧ ᱪᱮᱫ ᱞᱮᱠᱟ ᱢᱮᱱᱟᱜᱼᱟ᱾ ᱟᱨ ᱱᱚᱣᱟ ᱡᱮᱢᱚᱱ ᱠᱳᱞᱠᱟᱛᱟ ᱠᱚ ᱚᱰᱚᱠᱚᱜ ᱠᱟᱱᱟ, ᱚᱱᱟ ᱨᱮᱦᱚᱸ ᱢᱤᱫᱴᱮᱱ ᱥᱮᱨᱮᱧ, ᱢᱟᱨᱮ ᱥᱮᱨᱮᱧ ᱢᱮᱱᱟᱜᱼᱟ᱾ ᱟᱞᱮ ᱟᱹᱰᱤ ᱜᱟᱱ ᱜᱮᱯᱮ ᱵᱟᱲᱟᱭᱟ ᱡᱮ ᱥᱤᱧ ᱵᱤᱨ ᱥᱮᱸᱫᱽᱨᱟ ᱫᱚ, ᱥᱤᱧ ᱵᱤᱨ ᱥᱮᱸᱫᱽᱨᱟ ᱠᱚ ᱥᱮᱱᱚᱜᱼᱟ ᱨᱚᱝ ᱡᱷᱚᱝ ᱛᱟᱞᱟ ᱧᱤᱫᱟᱹ᱾ ᱥᱤᱧ ᱵᱤᱨ ᱥᱮᱸᱫᱽᱨᱟ ᱠᱚ ᱥᱮᱱᱚᱜᱼᱟ ᱨᱚᱝ ᱡᱷᱚᱝ ᱛᱟᱞᱟ ᱧᱤᱫᱟᱹ᱾ ᱠᱟᱞᱩ ᱠᱟᱴᱟ ᱫᱚᱨᱵᱟᱨ ᱠᱚ ᱥᱮᱱᱚᱜᱼᱟ ᱥᱤᱸᱜᱮ ᱥᱤᱧ ᱥᱤᱸᱜᱮ ᱧᱤᱫᱟᱹ᱾ ᱥᱤᱧ ᱧᱤᱫᱟᱹ ᱠᱚ ᱛᱟᱲᱟᱢ ᱮᱫᱟ᱾ ᱦᱚᱸᱜᱼᱚ ᱱᱚᱝᱠᱟ ᱛᱟᱲᱟᱢ ᱛᱟᱲᱟᱢ ᱛᱮ ᱡᱚᱠᱷᱚᱱ ᱜᱷᱚᱴᱚᱱᱟ ᱪᱮᱫ ᱞᱮᱠᱟᱨᱮ, ᱱᱚᱣᱟ ᱫᱤᱱ ᱨᱮᱱᱟᱜ ᱡᱚᱛᱷᱟᱛ ᱫᱚ ᱪᱮᱫ ᱠᱟᱱᱟ? ᱛᱟᱲᱟᱢ ᱛᱟᱲᱟᱢ ᱛᱮ 6ᱭ ᱡᱩᱞᱟᱭ, ᱢᱟᱱᱮ ᱦᱚᱞᱟ ᱞᱮᱠᱟᱱᱟᱜ ᱫᱤᱱ ᱨᱮ,